ᱱᱚᱣᱟ ᱵᱟᱦᱟ ᱠᱚ ᱱᱚᱣᱟ ᱵᱷᱤᱛ ᱨᱮ ᱵᱮᱱᱟᱣ ᱟᱠᱟᱱᱟ᱾ ᱟᱨ ᱚᱠᱟ ᱞᱮᱠᱟ ᱵᱮᱱᱟᱣ ᱟᱠᱟᱱᱟ ᱱᱚᱣᱟ ᱵᱷᱤᱛ ᱨᱮ ᱦᱟᱸᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮᱱᱟ ᱱᱚᱰᱮᱱᱟᱜ ᱵᱷᱤᱛ ᱯᱚᱛᱟᱣ ᱴᱷᱤᱠᱟᱹ ᱫᱟᱲᱮᱭᱟᱜᱼᱟ ᱯᱮ᱾ ᱛᱚᱵᱮ ᱵᱷᱤᱛ ᱯᱚᱛᱟᱣ ᱵᱚ ᱮᱦᱚᱵ ᱩᱛᱟᱹᱨᱟ᱾ ᱟᱨ ᱱᱚᱜᱼᱚ ᱱᱚᱝᱠᱟ ᱯᱚᱛᱟᱣ ᱞᱮ ᱮᱦᱚᱵ ᱩᱛᱟᱹᱨ ᱠᱟᱜᱼᱟ ᱦᱟᱸᱜ᱾ ᱪᱮᱛᱟᱱ ᱠᱷᱚᱱᱟᱜ ᱢᱟᱲᱟᱝ ᱦᱟᱸᱜ ᱞᱟᱛᱟᱨ ᱯᱚᱛᱟᱣᱮᱜᱼᱟ, ᱪᱮᱛᱟᱱᱟᱜ ᱢᱟᱲᱟᱝ ᱞᱮ ᱯᱚᱛᱟᱣᱮᱜᱼᱟ, ᱢᱟᱱᱮ ᱯᱩᱸᱰ ᱛᱮ, ᱯᱩᱸᱰ ᱦᱟᱥᱟ ᱛᱮ᱾ ᱟᱨ ᱯᱩᱸᱰ ᱦᱟᱥᱟ ᱨᱮ ᱠᱟᱹᱴᱤᱡ ᱞᱤᱞ ᱵᱩᱰᱤ ᱮᱢ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱵᱮᱱᱟᱣ ᱟᱠᱟᱱᱟ᱾ ᱟᱨ ᱞᱟᱛᱟᱨ ᱯᱟᱥᱴᱟ ᱫᱚ ᱱᱚᱜᱼᱚᱭ ᱰᱤᱥᱴᱮᱢᱯᱟᱨ ᱛᱮᱞᱮ ᱯᱚᱛᱟᱣᱮᱜᱼᱟ᱾ ᱧᱮᱞ ᱫᱟᱲᱮᱭᱟᱜ ᱠᱟᱱᱟ ᱯᱮ, ᱚᱱᱟ ᱜᱩᱨᱤᱡᱟᱜ ᱨᱮ ᱜᱩᱨᱤᱡ ᱟᱠᱟᱫ ᱠᱚ᱾ ᱟᱨ ᱦᱟᱸᱜ ᱧᱮᱞ ᱯᱮ, ᱦᱟᱱᱛᱮ ᱠᱚ ᱜᱩᱨᱤᱡ ᱟᱠᱟᱫ᱾ ᱟᱨ ᱤᱱᱟᱹ ᱯᱚᱨᱮ ᱵᱟᱨ ᱫᱷᱟᱣ ᱯᱚᱛᱟᱣ ᱦᱩᱭᱩᱜᱼᱟ ᱱᱚᱣᱟ ᱪᱮᱛᱟᱱ ᱨᱮ, ᱛᱚᱵᱮᱱᱟ ᱠᱟᱹᱴᱤᱡ ᱟᱨᱫᱟ ᱜᱮᱭᱟ ᱥᱮ ᱵᱷᱤᱛ, ᱮᱱᱠᱷᱟᱱ ᱵᱟᱨ ᱯᱮ ᱫᱷᱟᱣ ᱯᱚᱛᱟᱣ ᱦᱩᱭᱩᱜᱼᱟ, ᱮᱱᱠᱷᱟᱱ ᱯᱩᱸᱰ ᱧᱚᱜ ᱧᱮᱞ ᱦᱚᱪᱚ ᱦᱩᱭᱩᱜᱼᱟ᱾ ᱧᱮᱞ ᱯᱮ, ᱥᱯᱤᱰ ᱨᱮ ᱯᱚᱛᱟᱜ ᱠᱟᱱᱟ᱾ ᱟᱨ ᱱᱚᱸᱰᱮ ᱫᱚ ᱦᱟᱸᱜ ᱵᱟᱯᱞᱟ ᱚᱲᱟᱜ ᱫᱟᱜ ᱠᱚᱦᱚᱸ ᱠᱚ ᱫᱤᱫᱤ ᱛᱟᱠᱚ ᱠᱚ ᱡᱮᱨᱮᱲ ᱵᱟᱲᱟᱭᱮᱫ ᱛᱟᱞᱮᱭᱟ᱾ ᱟᱨ ᱯᱩᱨᱟᱹ ᱥᱯᱮᱥᱟᱞ ᱱᱚᱸᱰᱮ ᱫᱚᱞᱮ ᱯᱚᱛᱟᱭᱟ, ᱯᱩᱨᱟᱹ ᱢᱤᱰᱤᱭᱟᱢ ᱨᱮ ᱢᱮᱱᱟᱜᱼᱟ ᱱᱚᱸᱰᱮ ᱫᱚ ᱵᱟᱦᱟ, ᱯᱩᱨᱟᱹ ᱢᱤᱰᱤᱭᱟᱢ ᱨᱮ ᱟᱹᱰᱤ ᱪᱮᱦᱨᱟ ᱧᱮᱞᱚᱜᱼᱟ᱾ ᱵᱮᱥᱤ ᱥᱮᱬᱟ ᱦᱚᱸ ᱵᱟᱝᱟ, ᱵᱮᱥᱤ ᱠᱟᱹᱴᱤᱡ ᱦᱚᱸ ᱵᱟᱝᱟ, ᱯᱩᱨᱟᱹ ᱢᱤᱰᱤᱭᱟᱢ ᱨᱮ᱾ ᱟᱨ ᱠᱟᱹᱴᱤᱡ ᱠᱟᱹᱴᱤᱡ ᱧᱚᱜ ᱢᱮᱱᱟᱜᱼᱟ᱾ ᱟᱨ ᱧᱮᱞ ᱯᱮ, ᱯᱩᱨᱟᱹ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱯᱮ᱾ ᱟᱨ ᱰᱚᱵᱚᱞ ᱢᱟᱨ ᱦᱩᱭᱩᱜ ᱠᱟᱱᱟ, ᱚᱱᱟ ᱫᱚ ᱯᱷᱤᱱᱤᱥᱤᱝ ᱮᱫᱼᱟ ᱞᱤᱧ᱾ ᱟᱨ ᱱᱚᱛᱮ ᱨᱮ ᱧᱮᱞ ᱯᱮ, ᱵᱩᱰᱷᱤ ᱟᱭᱳ ᱯᱚᱛᱟᱣᱮᱫᱼᱟᱭ ᱜᱩᱨᱤᱡ ᱛᱮ᱾ ᱟᱨ ᱱᱚᱣᱟ ᱵᱟᱨ ᱫᱷᱟᱣ ᱯᱚᱛᱟᱣ ᱠᱟᱱᱟ᱾ ᱟᱨ ᱚᱱᱟ ᱨᱚᱦᱚᱲ ᱞᱟᱹᱜᱤᱫ ᱞᱮ ᱮᱢ ᱟᱠᱟᱫᱼᱟ ᱦᱟᱸᱜ, ᱠᱤᱪᱷᱩ ᱨᱚᱦᱚᱲ ᱦᱚᱪᱚ ᱦᱩᱭᱩᱜ ᱠᱟᱱᱟ᱾ ᱟᱨ ᱮᱴᱟᱜ ᱨᱚᱝ ᱞᱟᱜᱟᱣ ᱦᱩᱭᱩᱜᱼᱟ ᱱᱚᱣᱟ ᱨᱮ᱾ ᱱᱚᱜᱼᱚᱭ ᱦᱟᱸᱜ ᱵᱮᱱᱟᱜ ᱠᱟᱱᱟ, ᱱᱚᱜᱼᱚᱭ ᱠᱟᱞᱟᱨ ᱧᱮᱞ ᱯᱮ᱾ ᱵᱟᱹᱞᱴᱤᱱ ᱨᱮ ᱰᱤᱥᱴᱮᱢᱯᱟᱨ ᱜᱩᱞᱟᱹᱣ ᱠᱟᱱᱟ ᱟᱨ ᱱᱚᱜᱼᱚᱭ ᱯᱚᱛᱟᱣ ᱦᱩᱭᱩᱜ ᱠᱟᱱᱟ᱾ ᱚᱱᱠᱟ ᱦᱟᱞᱠᱟ ᱥᱟᱥᱟᱝ ᱟᱨ ᱥᱟᱠᱟᱢ ᱨᱚᱝ ᱢᱮᱥᱟ ᱠᱟᱛᱮ ᱱᱟᱦᱟᱜ ᱱᱚᱣᱟ ᱨᱚᱝ ᱵᱮᱱᱟᱣ ᱟᱠᱟᱱᱟ᱾ ᱧᱮᱞ ᱯᱮ, ᱱᱚᱜᱼᱚ ᱱᱚᱝᱠᱟ ᱧᱮᱞᱚᱜᱼᱟ ᱯᱚᱛᱟᱣ ᱠᱟᱛᱮ᱾ ᱨᱚᱦᱚᱲ ᱦᱚᱪᱚ ᱦᱩᱭᱩᱜ ᱠᱟᱱᱟ᱾ 1 ᱥᱮᱱᱴᱤᱢᱤᱴᱟᱨ ᱪᱚᱣᱲᱟ ᱛᱮ ᱢᱤᱫᱴᱟᱝ ᱯᱟᱹᱲᱞᱟᱹᱠ ᱵᱮᱱᱟᱜᱼᱟ᱾ ᱧᱮᱞ ᱯᱮ ᱦᱟᱸᱜ᱾ ᱱᱚᱜᱼᱚᱭ ᱧᱮᱞ ᱛᱟᱵᱚᱱ ᱯᱮ, ᱞᱤᱞ ᱵᱩᱰᱤ ᱛᱮ ᱦᱟᱸᱜ ᱯᱟᱹᱲᱞᱟᱹᱠ ᱞᱮ ᱡᱚᱫᱮᱜᱼᱟ᱾ ᱛᱤᱱᱟᱹᱜ ᱪᱮᱦᱨᱟ ᱧᱮᱞᱚᱜ ᱠᱟᱱᱟ ᱞᱤᱞ ᱜᱮ᱾ ᱡᱟᱦᱟᱸ ᱧᱮᱞᱚᱜ ᱠᱟᱱᱟ ᱦᱟᱸᱜ ᱥᱟᱥᱟᱝ ᱟᱨ ᱦᱟᱞᱠᱟ ᱥᱟᱠᱟᱢ ᱨᱚᱝ, ᱡᱟᱦᱟᱸ ᱵᱮᱥ ᱨᱮ, ᱵᱮᱠᱜᱨᱟᱣᱩᱱᱰ ᱨᱮ, ᱯᱩᱨᱟᱹ ᱧᱮᱞ ᱯᱮ, ᱯᱩᱨᱟᱹ ᱯᱩᱴᱤ ᱟᱠᱟᱱ ᱞᱮᱠᱟ ᱧᱮᱞᱚᱜ ᱠᱟᱱᱟ ᱯᱩᱨᱟᱹ ᱵᱷᱤᱛ᱾ ᱟᱨ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱦᱟᱥᱟ ᱚᱲᱟᱜ ᱠᱟᱱᱟ ᱥᱮ ᱥᱤᱢᱮᱱᱴ ᱚᱲᱟᱜ ᱠᱟᱱᱟ᱾ ᱟᱨ ᱯᱩᱨᱟᱹ ᱥᱤᱢᱮᱱᱴ ᱵᱷᱤᱛ ᱞᱮᱠᱟ ᱧᱮᱞᱚᱜ ᱠᱟᱱᱟ, ᱯᱩᱨᱟᱹ ᱯᱩᱴᱤ ᱟᱠᱟᱱ ᱞᱮᱠᱟ᱾ ᱟᱨ ᱱᱚᱜᱼᱚᱭ ᱦᱟᱸᱜ ᱵᱟᱦᱟ ᱵᱮᱱᱟᱣ ᱞᱮ ᱮᱦᱚᱵ ᱟᱠᱟᱜᱼᱟ᱾ ᱠᱤᱪᱷᱩ ᱜᱟᱱ ᱫᱚ ᱯᱩᱨᱟᱹ ᱤᱫᱤ ᱜᱚᱫ ᱠᱟᱱᱟ, ᱱᱚᱜᱼᱚᱭ ᱮᱦᱚᱵ ᱤᱫᱤ ᱜᱚᱫ ᱠᱟᱜᱼᱟ ᱞᱮ᱾ ᱱᱚᱣᱟ ᱧᱮᱞ ᱯᱮ, ᱵᱟᱦᱟ ᱠᱚ ᱦᱟᱸᱜ ᱛᱤᱱᱟᱹᱜ ᱠᱟᱹᱴᱤᱡ ᱠᱟᱹᱴᱤᱡ ᱵᱮᱱᱟᱣ ᱟᱠᱟᱱᱟ, ᱛᱤᱱᱟᱹᱜ ᱪᱮᱦᱨᱟ᱾ ᱟᱨ ᱡᱩᱫᱤ ᱱᱚᱝᱠᱟ ᱜᱮ ᱟᱯᱮᱭᱟᱜ ᱵᱷᱤᱛ ᱠᱚᱨᱮ ᱵᱮᱱᱟᱣ ᱦᱚᱪᱚ ᱨᱮᱱᱟᱜ ᱤᱪᱪᱷᱟ ᱠᱚ ᱢᱮᱱᱟᱜ ᱛᱟᱯᱮᱭᱟ, ᱮᱱᱠᱷᱟᱱ ᱠᱚᱱᱴᱮᱠᱴ ᱱᱚᱢᱵᱚᱨ ᱠᱚ ᱚᱞ ᱟᱠᱟᱱᱟ, ᱡᱳᱜᱟᱡᱳᱜᱽ ᱛᱟᱦᱮᱱ ᱯᱮ᱾ ᱟᱨ ᱱᱚᱢᱵᱚᱨ ᱠᱚ ᱚᱞ ᱟᱠᱟᱱᱟ, ᱯᱷᱳᱱ ᱯᱮ᱾ ᱟᱨ ᱱᱚᱰᱮᱱᱟᱜ ᱛᱷᱩᱢᱵᱤ ᱠᱚ ᱯᱩᱨᱟᱹ ᱥᱤᱢᱯᱚᱞ ᱰᱤᱡᱟᱭᱤᱱ ᱞᱮ ᱵᱮᱱᱟᱣᱮᱫᱼᱟ᱾ ᱧᱮᱞ ᱯᱮ, ᱱᱚᱜᱼᱚ ᱱᱚᱝᱠᱟ ᱯᱩᱨᱟᱹ ᱥᱤᱢᱯᱚᱞ ᱨᱮ, ᱛᱚᱵᱮᱱᱟ ᱪᱮᱦᱨᱟ ᱧᱮᱞᱚᱜᱼᱟ᱾ ᱵᱮᱥᱤ ᱜᱮᱡᱮ ᱯᱮᱴᱮ ᱦᱚᱸ ᱪᱮᱦᱨᱟ ᱵᱟᱭ ᱧᱮᱞᱚᱜᱼᱟ᱾ ᱧᱮᱞ ᱛᱟᱵᱚᱱ ᱯᱮ, ᱱᱚᱜᱼᱚᱭ ᱵᱟᱦᱟ ᱵᱮᱱᱟᱣ ᱯᱩᱨᱟᱹᱣᱮᱱ ᱛᱟᱵᱚᱱᱟ᱾ ᱟᱨ ᱛᱷᱩᱢᱵᱤ ᱠᱚ ᱱᱚᱜᱼᱚᱭ ᱧᱮᱞ ᱯᱮ, ᱥᱤᱢᱯᱚᱞ ᱜᱮ ᱵᱮᱱᱟᱣ ᱟᱠᱟᱱᱟ᱾ ᱟᱨ ᱱᱚᱜᱼᱚᱭ ᱱᱟᱹᱲᱤ ᱵᱟᱦᱟ ᱠᱚ ᱫᱩᱣᱟᱹᱨ ᱨᱮ ᱵᱮᱱᱟᱣ ᱟᱠᱟᱱᱟ᱾ ᱟᱨ ᱪᱮᱱᱮᱞ ᱠᱚ ᱯᱩᱨᱟᱹ ᱞᱟᱭᱤᱠ ᱛᱟᱵᱚᱱ ᱯᱮ, ᱥᱟᱵᱥᱠᱨᱟᱭᱤᱵ ᱯᱮ ᱟᱨ ᱥᱮᱭᱟᱨ ᱯᱮ ᱡᱚᱛᱚ ᱦᱚᱲ ᱴᱷᱮᱱ᱾ ᱱᱚᱝᱠᱟᱱ ᱱᱚᱝᱠᱟᱱ ᱢᱟᱱᱮ ᱚᱲᱟᱜ ᱨᱮ ᱵᱮᱱᱟᱜ ᱢᱟ ᱵᱟᱦᱟ ᱠᱚ, ᱡᱚᱛᱚ ᱟᱥᱟᱭᱮᱫᱼᱟ᱾ ᱟᱨ ᱪᱮᱥᱴᱟᱭᱮᱫ ᱜᱮᱭᱟᱞᱤᱧ ᱡᱚᱛᱚ ᱚᱲᱟᱜ ᱨᱮᱞᱤᱧ ᱫᱟᱲᱮᱭᱟᱜ ᱢᱟ᱾ ᱟᱨ ᱢᱟ ᱛᱚᱵᱮ ᱠᱷᱟᱡ ᱡᱚᱛᱚ ᱠᱚ ᱢᱩᱪᱟᱹᱫ ᱨᱮ ᱡᱚᱦᱟᱨ᱾